ᱡᱚᱦᱟᱨ, ᱤᱧ ᱜᱮ ᱫᱮᱵᱽ ᱠᱩᱢᱟᱨ ᱥᱚᱨᱮᱱ, ᱞᱟᱠᱪᱟᱨ ᱠᱟᱛᱷᱟ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚᱱ ᱵᱟᱰᱟᱭ ᱞᱮᱜᱮ ᱵᱷᱟᱨᱚᱛ ᱨᱮᱭᱟᱜ ᱥᱚᱝᱵᱤᱫᱷᱟᱱ ᱛᱮᱭᱟᱨᱤᱭᱟᱹ ᱰᱚᱠᱴᱚᱨ ᱵᱤ ᱟᱨ ᱟᱢᱵᱮᱫᱠᱚᱨᱟᱜ ᱡᱤᱭᱚᱱ ᱟᱨ ᱚᱞᱚᱜ ᱯᱟᱲᱦᱟᱣ ᱚᱠᱛᱚ ᱨᱮᱭᱟᱜ ᱠᱟᱛᱷᱟ᱾ ᱱᱟᱢᱵᱟᱨ 1, ᱡᱤᱭᱚᱱ᱾ ᱰᱚᱠᱴᱚᱨ ᱵᱤ ᱟᱨ ᱟᱢᱵᱮᱫᱠᱚᱨᱟᱜ ᱯᱩᱨᱟᱹ ᱧᱩᱛᱩᱢ ᱫᱚ ᱵᱷᱤᱢᱨᱟᱣ ᱨᱟᱢᱡᱤ ᱟᱢᱵᱮᱫᱠᱚᱨ᱾ ᱢᱚᱫᱽᱫᱷᱚᱯᱨᱚᱫᱮᱥ ᱨᱟᱡᱽᱡᱚ ᱤᱱᱫᱳᱨ ᱡᱮᱞᱟ ᱨᱮᱭᱟᱜ ᱢᱳᱣ ᱧᱩᱛᱩᱢᱟᱱ ᱢᱤᱫ ᱫᱚᱞᱤᱛ ᱢᱟᱦᱟᱨ ᱡᱟᱹᱛᱤ ᱚᱲᱟᱜ ᱨᱮᱭ ᱡᱟᱱᱟᱢ ᱞᱮᱱᱟ 14 ᱮᱯᱨᱤᱞ 1891 ᱥᱟᱞ ᱨᱮ᱾ ᱰᱚᱠᱴᱚᱨ ᱵᱤ ᱟᱨ ᱟᱢᱵᱮᱫᱠᱚᱨ ᱨᱮᱱ ᱟᱡ ᱵᱟᱵᱟᱣᱟᱜ ᱧᱩᱛᱩᱢ ᱫᱚ ᱨᱟᱢᱡᱤ ᱥᱟᱠᱯᱟᱞ᱾ ᱨᱟᱢᱡᱤ ᱥᱟᱠᱯᱟᱞ ᱩᱱ ᱚᱠᱛᱚ ᱵᱟᱝ ᱯᱷᱩᱨᱜᱟᱹᱞ ᱟᱠᱟᱱ ᱵᱷᱟᱨᱚᱛ ᱫᱤᱥᱚᱢ ᱨᱮᱭᱟᱜ ᱵᱨᱤᱴᱤᱥ ᱯᱷᱟᱹᱫ ᱨᱮ ᱛᱟᱦᱮᱸ ᱠᱟᱛᱮ ᱵᱷᱟᱨᱚᱛ ᱫᱤᱥᱚᱢ ᱥᱮᱵᱟᱭᱮᱫ ᱛᱟᱦᱮᱸ ᱠᱟᱱᱟ ᱟᱨ ᱵᱷᱟᱜᱮ ᱵᱮᱣᱦᱟᱨ, ᱵᱷᱟᱜᱮ ᱠᱟᱹᱢᱤ ᱞᱟᱹᱜᱤᱫ ᱩᱱᱤ ᱫᱚ ᱥᱮᱱᱟ ᱵᱟᱦᱤᱱᱤ ᱥᱮ ᱯᱷᱟᱹᱫ ᱠᱚᱨᱮᱱ ᱥᱩᱵᱮᱫᱟᱨ ᱠᱟᱹᱢᱤ ᱦᱚᱸᱭ ᱧᱟᱢ ᱞᱮᱫᱟ᱾ ᱰᱚᱠᱴᱚᱨ ᱵᱤ ᱟᱨ ᱟᱢᱵᱮᱫᱠᱚᱨ ᱨᱮᱱ ᱟᱡ ᱟᱭᱳᱣᱟᱜ ᱧᱩᱛᱩᱢ ᱫᱚ ᱛᱟᱦᱮᱸ ᱠᱟᱱᱟ ᱵᱷᱤᱢᱟᱵᱟᱭ᱾ 1894 ᱥᱟᱞ ᱨᱮ ᱨᱟᱢᱡᱤ ᱥᱟᱠᱯᱟᱞ ᱵᱷᱟᱨᱚᱛᱤᱭᱚ ᱥᱮᱱᱟ ᱵᱟᱦᱤᱱᱤ ᱠᱷᱚᱱ ᱚᱵᱚᱥᱚᱨ ᱥᱮ ᱡᱤᱨᱟᱹᱣ ᱛᱟᱭᱱᱚᱢ ᱚᱲᱟᱜ ᱨᱮᱱ ᱥᱟᱱᱟᱢ ᱦᱚᱲ ᱠᱚᱜᱮ ᱢᱚᱦᱟᱨᱟᱥᱴᱨᱚ ᱨᱮᱱᱟᱜ ᱥᱟᱛᱟᱨᱟ ᱧᱩᱛᱩᱢᱟᱱ ᱢᱤᱫ ᱟᱛᱳ ᱛᱮᱠᱚ ᱪᱟᱞᱟᱣ ᱞᱮᱱᱟ᱾ ᱥᱟᱛᱟᱨᱟ ᱦᱮᱡ ᱮᱱ 2 ᱥᱮᱨᱢᱟ ᱢᱚᱫᱽᱫᱷᱮ ᱜᱮ ᱵᱤ ᱟᱨ ᱟᱢᱵᱮᱫᱠᱚᱨ ᱨᱮᱱ ᱟᱡ ᱟᱭᱳ ᱫᱚᱭ ᱜᱚᱡ ᱜᱩᱨ ᱞᱮᱱᱟ᱾ ᱨᱟᱢᱡᱤ ᱥᱟᱠᱯᱟᱞ ᱟᱨ ᱵᱷᱤᱢᱟᱵᱟᱭ ᱨᱮᱱ 14 ᱜᱚᱴᱟᱝ ᱜᱤᱫᱽᱨᱟᱹ ᱢᱩᱫᱽᱨᱮ ᱯᱮᱭᱟ ᱠᱚᱲᱟ ᱠᱚ ᱛᱟᱦᱮᱸ ᱠᱟᱱᱟ, ᱵᱚᱞᱞᱟᱢ, ᱟᱱᱚᱱᱫᱚᱨᱟᱣ ᱟᱨ ᱵᱷᱤᱢᱨᱟᱣ᱾ ᱚᱱᱟ ᱵᱮᱜᱚᱨ ᱯᱮᱭᱟ ᱢᱤᱥᱨᱟ ᱠᱚ ᱛᱟᱦᱮᱸ ᱠᱟᱱᱟ, ᱢᱚᱧᱡᱩᱞᱟ, ᱜᱚᱝᱜᱟ ᱟᱨ ᱛᱩᱞᱥᱤ᱾ ᱱᱟᱢᱵᱟᱨ 2, ᱚᱞᱚᱜ ᱯᱟᱲᱦᱟᱣ᱾ ᱨᱟᱢᱡᱤ ᱥᱟᱠᱯᱟᱞ ᱯᱩᱭᱞᱩ ᱠᱷᱚᱱ ᱜᱮ ᱟᱡ ᱨᱮᱱ ᱜᱤᱫᱽᱨᱟᱹ ᱠᱚ ᱵᱷᱟᱜᱮ ᱞᱮᱠᱟ ᱚᱞᱚᱜ ᱯᱟᱲᱦᱟᱣ ᱞᱟᱹᱜᱤᱫ ᱟᱹᱰᱤ ᱱᱟᱯᱟᱭᱮ ᱵᱩᱡᱷᱟᱹᱣ ᱵᱟᱲᱟ ᱠᱮᱠᱚᱣᱟ, ᱡᱟᱦᱟᱸ ᱠᱟᱨᱚᱱ ᱛᱮ ᱵᱤ ᱟᱨ ᱟᱢᱵᱮᱫᱠᱚᱨ ᱦᱩᱰᱤᱧ ᱚᱠᱛᱚ ᱠᱷᱚᱱ ᱜᱮ ᱟᱹᱰᱤ ᱚᱯᱚᱢᱟᱱ ᱥᱟᱦᱟᱣ ᱠᱟᱛᱮ ᱨᱮᱦᱚᱸ ᱟᱹᱰᱤ ᱢᱚᱡᱽ ᱟᱨ ᱟᱹᱰᱤ ᱱᱟᱯᱟᱭᱮ ᱚᱞᱚᱜ ᱯᱟᱲᱦᱟᱜ ᱠᱟᱱ ᱛᱟᱦᱮᱸ ᱠᱟᱱᱟ᱾ ᱵᱤ ᱟᱨ ᱟᱢᱵᱮᱫᱠᱚᱨ ᱡᱟᱹᱛᱤ ᱛᱮ ᱢᱟᱦᱟᱨᱮ ᱛᱟᱦᱮᱸ ᱠᱟᱱᱟ᱾ ᱩᱱ ᱚᱠᱛᱚ ᱱᱩᱠᱩ ᱫᱚ ᱟᱹᱰᱤ ᱞᱟᱛᱟᱨ ᱡᱟᱹᱛᱤ ᱠᱚ ᱢᱚᱱᱮᱭᱮᱫ ᱠᱚ ᱛᱟᱦᱮᱸ ᱠᱟᱱᱟ᱾ ᱞᱟᱛᱟᱨ ᱡᱟᱹᱛᱤ ᱨᱮᱱ ᱦᱚᱲ ᱪᱮᱛᱟᱱ ᱡᱟᱹᱛᱤ ᱨᱮᱱ ᱦᱚᱲ ᱠᱚᱣᱟᱜ ᱡᱟᱦᱟᱱ ᱡᱤᱱᱤᱥ ᱠᱚ ᱡᱚᱴᱮᱫ ᱞᱮᱠᱷᱟᱱ ᱚᱱᱟ ᱫᱚ ᱪᱷᱩᱸᱛ ᱟᱠᱟᱱᱟ ᱢᱮᱱᱛᱮ ᱠᱚ ᱢᱚᱱᱮ ᱠᱮᱭᱟ ᱟᱨ ᱚᱱᱟ ᱡᱤᱱᱤᱥ ᱠᱚᱫᱚ ᱫᱚᱥᱟᱨ ᱛᱮ ᱵᱟᱝ ᱠᱚ ᱵᱮᱣᱦᱟᱨ ᱠᱮᱭᱟ᱾ ᱱᱤᱝᱠᱟᱹᱱ ᱥᱚᱢᱟᱡᱽ ᱨᱮᱭᱟᱜ ᱞᱟᱛᱟᱨ ᱩᱭᱦᱟᱹᱨ ᱵᱷᱟᱵᱽᱱᱟ ᱠᱷᱟᱹᱛᱤᱨ ᱞᱟᱛᱟᱨ ᱡᱟᱹᱛᱤ ᱨᱮᱱ ᱦᱚᱲ ᱠᱚᱫᱚ ᱥᱠᱩᱞ ᱥᱮ ᱟᱥᱲᱟ ᱠᱚᱨᱮ ᱚᱞᱚᱜ ᱯᱟᱲᱦᱟᱣ ᱨᱮᱭᱟᱜ ᱫᱟᱣ ᱦᱚᱸ ᱴᱷᱤᱠ ᱢᱚᱛᱚ ᱵᱟᱝ ᱠᱚ ᱧᱟᱢ ᱠᱮᱭᱟ᱾ ᱟᱹᱰᱤ ᱥᱳᱵᱷᱟᱜᱽᱜᱚ, ᱩᱱ ᱚᱠᱛᱚ ᱵᱨᱤᱴᱤᱥ ᱥᱚᱨᱠᱟᱨ ᱥᱮᱱᱟ ᱥᱮ ᱯᱷᱟᱹᱫ ᱨᱮ ᱠᱟᱹᱢᱤ ᱞᱟᱛᱟᱨ ᱡᱟᱹᱛᱤ ᱨᱮᱱ ᱦᱚᱲ ᱠᱚ ᱞᱟᱹᱜᱤᱫ ᱟᱞᱟᱫᱟ ᱛᱮ ᱥᱠᱩᱞ ᱥᱮ ᱟᱥᱲᱟ ᱠᱚᱭ ᱛᱮᱭᱟᱨ ᱞᱮᱫᱼᱟ᱾ ᱵᱤ ᱟᱨ ᱟᱢᱵᱮᱫᱠᱚᱨ ᱟᱜ ᱯᱨᱟᱛᱷᱚᱢᱤᱠ ᱥᱤᱠᱷᱱᱟᱹᱛ ᱫᱚ ᱚᱸᱰᱮ ᱠᱷᱚᱱ ᱜᱮ ᱮᱦᱚᱵ ᱞᱮᱱ ᱛᱟᱭᱟ᱾ ᱤᱛᱩᱱ ᱟᱥᱲᱟ ᱠᱚᱨᱮ ᱵᱷᱟᱜᱮᱭ ᱚᱞᱚᱜ ᱯᱟᱲᱦᱟᱜ ᱨᱮᱦᱚᱸ, ᱟᱡ ᱥᱟᱶ ᱠᱚ ᱚᱞᱚᱜ ᱠᱟᱱ ᱥᱟᱱᱟᱢ ᱞᱟᱛᱟᱨ ᱡᱟᱹᱛᱤ ᱨᱮᱱ ᱜᱤᱫᱽᱨᱟᱹ ᱠᱚᱫᱚ ᱥᱠᱩᱞ ᱨᱩᱢ ᱵᱟᱦᱮᱨ ᱨᱮ ᱵᱟᱝᱠᱷᱟᱱ ᱢᱤᱫ ᱠᱚᱪᱟ ᱠᱚᱨᱮ ᱠᱚ ᱫᱩᱲᱩᱵ ᱦᱚᱪᱚᱭᱮᱫ ᱠᱚ ᱛᱟᱦᱮᱸ ᱠᱟᱱᱟ᱾ ᱮᱢᱚᱱᱠᱤ ᱚᱱᱟ ᱥᱠᱩᱞ ᱥᱮ ᱤᱛᱩᱱ ᱟᱥᱲᱟ ᱨᱮᱱ ᱢᱟᱪᱮᱫ ᱠᱚᱫᱚ ᱞᱟᱛᱟᱨ ᱡᱟᱹᱛᱤ ᱨᱮᱱ ᱚᱞᱚᱜ ᱜᱤᱫᱽᱨᱟᱹ ᱪᱮᱛᱟᱱ ᱩᱱᱟᱹᱜ ᱵᱷᱟᱜᱮ ᱫᱷᱮᱭᱟᱱ ᱵᱟᱝ ᱠᱚ ᱮᱢ ᱠᱮᱭᱟ᱾ 1897 ᱥᱟᱞ ᱨᱮ ᱟᱢᱵᱮᱫᱠᱚᱨ ᱵᱳᱢᱵᱟᱭ ᱨᱮᱱᱟᱜ ᱮᱞᱯᱷᱤᱱᱥᱴᱳᱱ ᱦᱟᱭ ᱥᱠᱩᱞ ᱨᱮᱠᱚ ᱵᱷᱚᱨᱛᱤ ᱮᱱᱟ ᱟᱨ ᱚᱱᱟ ᱥᱠᱩᱞ ᱨᱮᱱ ᱯᱳᱭᱞᱳ ᱩᱛᱟᱹᱨ ᱞᱟᱛᱟᱨ ᱡᱟᱹᱛᱤ ᱨᱮᱱ ᱥᱴᱩᱰᱮᱱᱴ ᱮ ᱛᱟᱦᱮᱸ ᱠᱟᱱᱟ᱾ 1907 ᱥᱟᱞ ᱨᱮ ᱵᱤ ᱟᱨ ᱟᱢᱵᱮᱫᱠᱚᱨ ᱩᱪᱪᱚ ᱵᱤᱫᱽᱫᱟᱞᱚᱭ ᱨᱮᱱᱟᱜ ᱵᱤᱱᱤᱰ ᱨᱮᱭ ᱯᱟᱥ ᱠᱮᱫᱟ, ᱡᱟᱦᱟᱸ ᱠᱟᱨᱚᱱ ᱛᱮ ᱚᱱᱟ ᱡᱟᱹᱛᱤ ᱨᱮᱱ ᱦᱚᱲ ᱠᱚᱫᱚ ᱟᱹᱰᱤ ᱠᱚ ᱠᱩᱥᱤ ᱨᱟᱹᱥᱠᱟᱹᱭᱮᱱᱟ᱾ ᱪᱮᱫᱟᱜ ᱵᱟᱝᱢᱟ ᱩᱱ ᱚᱠᱛᱮ ᱩᱪᱪᱚ ᱵᱤᱫᱽᱫᱟᱞᱚᱭ ᱨᱮᱱᱟᱜ ᱵᱤᱱᱤᱰ ᱯᱟᱥ ᱫᱚ ᱟᱹᱰᱤ ᱢᱟᱨᱟᱝ ᱠᱟᱛᱷᱟ ᱠᱟᱱᱟ᱾ Higher education. ᱚᱱᱟ ᱛᱟᱭᱚᱢ ᱵᱤ ᱟᱨ ᱟᱢᱵᱮᱫᱠᱚᱨ ᱥᱟᱱᱟᱢ ᱞᱮᱠᱟᱱᱟᱜ ᱨᱮᱠᱚᱨᱰ ᱨᱟᱹᱯᱩᱫ ᱠᱟᱛᱮ 1912 ᱥᱟᱞ ᱨᱮ ᱮᱢᱚᱱ ᱠᱤ 1912 ᱥᱟᱞ ᱨᱮ ᱤᱠᱳᱱᱚᱢᱤᱠ ᱮᱱᱰ ᱯᱚᱞᱤᱴᱤᱠᱥ ᱨᱮ ᱵᱤ ᱮ ᱰᱤᱜᱽᱨᱤ ᱚᱨᱡᱚᱭ ᱧᱟᱢ ᱞᱮᱫᱟ᱾ 1913 ᱥᱟᱞ ᱨᱮ ᱥᱠᱚᱞᱟᱨᱥᱤᱯ ᱧᱟᱢ ᱠᱟᱛᱮ ᱯᱳᱥᱴ ᱜᱨᱮᱡᱩᱭᱮᱥᱚᱱ ᱞᱟᱹᱜᱤᱫ ᱟᱢᱮᱨᱤᱠᱟᱭ ᱪᱟᱞᱟᱣ ᱞᱮᱱᱟ᱾ ᱚᱱᱟ ᱛᱟᱭᱚᱢ 1915 ᱥᱟᱞ ᱨᱮ ᱠᱚᱞᱚᱢᱵᱤᱭᱟ ᱤᱭᱩᱱᱤᱵᱷᱟᱨᱥᱤᱴᱤ ᱠᱷᱚᱱᱟᱜ ᱮᱢ ᱮ ᱰᱤᱜᱽᱨᱤ ᱚᱨᱡᱚᱭ ᱧᱟᱢ ᱞᱮᱫᱟ᱾ 1916 ᱥᱟᱞ ᱨᱮ ᱢᱤᱫᱴᱟᱝ ᱜᱚᱵᱮᱥᱚᱱᱟ ᱞᱟᱹᱜᱤᱫ ᱯᱤ ᱮᱭᱤᱪ ᱰᱤ ᱚᱨᱡᱚᱭ ᱧᱟᱢ ᱞᱮᱫᱟ᱾ ᱟᱭᱟᱜ ᱜᱚᱵᱮᱥᱚᱱᱟ Evolution of Province Finance and British India ᱧᱩᱛᱩᱢᱟᱱ ᱢᱤᱫ ᱯᱚᱛᱚᱵ ᱮ ᱪᱷᱟᱯᱟ ᱥᱚᱫᱚᱨ ᱦᱚᱪᱚ ᱞᱮᱫᱟ᱾ ᱚᱱᱟ ᱛᱟᱭᱚᱢ ᱰᱚᱠᱴᱚᱨᱮᱴ ᱰᱤᱜᱽᱨᱤ ᱧᱟᱢ ᱛᱟᱭᱚᱢ 1916 ᱥᱟᱞ ᱨᱮ ᱞᱚᱱᱰᱚᱱ ᱛᱮᱭ ᱪᱟᱞᱟᱣ ᱞᱮᱱᱟ᱾ ᱞᱚᱱᱰᱚᱱ ᱥᱠᱩᱞ ᱚᱯᱷ ᱤᱠᱳᱱᱚᱢᱤᱠ ᱨᱮ ᱞᱚ ᱛᱮᱭ ᱚᱞᱚᱜ ᱞᱮᱱᱟ᱾ ᱥᱠᱚᱞᱟᱨᱥᱤᱯ ᱪᱟᱵᱟ ᱠᱟᱨᱚᱱ ᱛᱮ ᱜᱚᱵᱮᱥᱚᱱᱟ ᱦᱟᱹᱯᱤᱫ ᱠᱟᱛᱮ ᱩᱱᱤ ᱫᱚ ᱵᱷᱟᱨᱚᱛ ᱛᱮᱭ ᱨᱩᱣᱟᱹᱲ ᱞᱮᱱᱟ ᱟᱨ ᱟᱹᱰᱤ ᱞᱮᱠᱟᱱ ᱠᱞᱟᱨᱠ ᱥᱮ ᱮᱠᱟᱣᱩᱱᱴᱮᱱᱴ ᱞᱮᱠᱟᱱᱟᱜ ᱟᱹᱰᱤ ᱞᱮᱠᱟᱱ ᱠᱟᱹᱢᱤᱭ ᱠᱟᱹᱢᱤ ᱞᱮᱫᱟ᱾ ᱚᱱᱟ ᱛᱟᱭᱚᱢ 1920 ᱥᱟᱞ ᱨᱮ ᱴᱟᱠᱟ ᱯᱩᱭᱥᱟᱹ ᱡᱚᱢᱟ ᱫᱚᱦᱚ ᱞᱮᱫ ᱟᱨ ᱜᱟᱛᱮ ᱠᱚᱣᱟᱜ ᱥᱟᱦᱟᱡᱽᱡᱚ ᱛᱮ ᱟᱵᱟᱨ ᱤᱝᱞᱮᱱᱰ ᱛᱮᱭ ᱥᱮᱱ ᱞᱮᱱᱟ᱾ 1923 ᱥᱟᱞ ᱨᱮᱱᱟᱜ ᱜᱚᱵᱮᱥᱚᱱᱟ ᱯᱨᱚᱵᱞᱮᱢᱥ ᱚᱯᱷ the ᱨᱩᱯᱤ ᱠᱟᱹᱢᱤ ᱥᱟᱹᱛ ᱠᱮᱫ ᱞᱮᱫᱟᱭ᱾ ᱟᱭᱟᱜ ᱱᱚᱣᱟ ᱜᱚᱵᱮᱥᱚᱱᱟ ᱞᱟᱹᱜᱤᱫ ᱞᱚᱱᱰᱚᱱ ᱤᱭᱩᱱᱤᱵᱷᱟᱨᱥᱤᱴᱤ ᱟᱡ ᱰᱚᱠᱴᱚᱨ ᱚᱯᱷ ᱥᱟᱭᱮᱱᱥ ᱩᱯᱟᱫᱷᱤ ᱛᱮᱠᱚ ᱵᱷᱩᱥᱤᱛ ᱞᱮᱫᱮᱭᱟ᱾ ᱰᱚᱠᱴᱚᱨ ᱵᱤ ᱟᱨ ᱟᱢᱵᱮᱫᱠᱚᱨ ᱴᱷᱮᱱ ᱫᱚ ᱢᱳᱴ 32ᱴᱤ ᱰᱤᱜᱽᱨᱤ ᱛᱟᱦᱮᱸ ᱠᱟᱱᱟ, 64 ᱵᱤᱥᱚᱭ ᱨᱮ ᱢᱟᱥᱴᱟᱨ ᱮ ᱛᱟᱦᱮᱸ ᱠᱟᱱᱟ ᱟᱨ ᱱᱚᱴᱤ ᱵᱷᱟᱥᱟᱭ ᱵᱟᱰᱟᱭ ᱠᱮᱭᱟ᱾ ᱚᱱᱟ ᱥᱟᱶᱛᱮ ᱵᱤᱥᱥᱚ ᱨᱮᱱᱟᱜ ᱡᱷᱚᱛᱚᱢ ᱫᱷᱚᱨᱚᱢ ᱨᱮᱭᱟᱜ ᱯᱚᱛᱚᱵ ᱯᱩᱛᱷᱤ ᱨᱮᱭ ᱢᱟᱹᱦᱤᱨ ᱞᱮᱱᱟ ᱥᱮ ᱡᱷᱚᱛᱚ ᱯᱚᱛᱚᱵ ᱯᱩᱛᱷᱤ ᱜᱮᱭ ᱯᱟᱲᱦᱟᱣ ᱢᱩᱪᱟᱹᱫ ᱩᱛᱟᱹᱨ ᱞᱮᱫᱼᱟ᱾ ᱵᱟᱵᱟ ᱥᱟᱦᱮᱵᱽ ᱰᱚᱠᱴᱚᱨ ᱵᱷᱤᱢᱨᱟᱣ ᱨᱟᱢᱡᱤ ᱟᱢᱵᱮᱫᱠᱚᱨᱟᱜ ᱯᱟᱨᱴ 1 ᱨᱮᱭᱟᱜ ᱱᱚᱣᱟ ᱵᱷᱤᱰᱤᱭᱳ ᱡᱩᱫᱤ ᱯᱮ ᱠᱩᱥᱤ ᱠᱟᱣᱫᱟ, ᱡᱟᱹᱥᱛᱤ ᱠᱟᱭᱛᱮ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ, ᱡᱟᱛᱮ ᱱᱤᱝᱠᱟᱹᱱᱟᱜ ᱮᱰᱩᱠᱮᱥᱚᱱᱟᱞ ᱵᱷᱤᱰᱤᱭᱳᱧ ᱟᱹᱜᱩ ᱞᱮᱠᱷᱟᱱ ᱯᱳᱭᱞᱳ ᱛᱮ ᱟᱯᱮ ᱯᱮ ᱧᱟᱢ᱾ ᱢᱟ ᱛᱚᱠᱷᱟᱱ ᱡᱚᱦᱟᱨ᱾